ᱯᱩᱭᱞᱩ ᱨᱮ ᱥᱟᱱᱟᱢ ᱠᱚᱜᱮ ᱡᱚᱦᱟᱨ᱾ ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱤᱧ ᱫᱚ ᱪᱟᱞᱟᱣ ᱦᱩᱭᱩᱜ ᱠᱟᱱᱟ᱾ ᱱᱤᱛᱚᱜ ᱞᱤᱧ ᱚᱰᱚᱠ ᱟᱠᱟᱱᱟ ᱛᱟᱵᱚ ᱪᱤᱨᱜᱟᱹᱞ ᱵᱚᱥᱛᱤ ᱵᱚᱞ ᱮᱱᱮᱡ ᱧᱮᱞ᱾ ᱟᱨ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱵᱚ ᱛᱟᱦᱮᱱ ᱯᱮ᱾ ᱯᱷᱩᱴᱵᱚᱞ ᱠᱷᱮᱞ ᱱᱟᱦᱟᱜ ᱤᱧ ᱫᱮᱠᱷᱟᱣ ᱧᱚᱜ ᱟᱯᱮᱭᱟ ᱛᱟᱵᱚ ᱟᱫᱚ᱾ କେମିତି ଚାଲୁଛୁ ମା? ᱯᱷᱟᱭᱱᱟᱞᱤ ᱱᱤᱛᱚᱜ ᱫᱚ ᱥᱠᱩᱞ ᱞᱤᱧ ᱦᱮᱡ ᱟᱠᱟᱱᱟ᱾ ᱡᱚᱲᱠᱷᱤᱭᱟᱹ ᱠᱚ ᱮᱢ ᱟᱠᱟᱫ ᱞᱤᱧᱟ᱾ ᱞᱮᱴ ᱮᱱᱟ ᱥᱮ, ᱚᱱᱟᱛᱮ ᱡᱚᱲᱠᱷᱤᱭᱟᱹ ᱠᱚ ᱮᱢ ᱟᱠᱟᱫ ᱞᱤᱧᱟ᱾ ᱤᱰᱞᱤ᱾ ᱟᱨ ᱱᱚᱣᱟ ᱫᱚ ᱪᱮᱫ? ᱪᱮᱫ ᱜᱚᱡᱟ ᱥᱮ ᱪᱮᱫ ᱞᱟᱹᱭ ᱜᱚᱡᱟ᱾ ᱠᱷᱩᱞᱟᱹᱣ ᱟᱠᱟᱫ ᱜᱮᱭᱟ ᱠᱚ᱾ ᱡᱚᱛᱚ ᱦᱚᱲ ᱫᱚ ᱵᱟᱠᱚ ᱵᱚᱱᱫᱮᱫ ᱫᱚ ᱫᱤᱱ ᱫᱚ᱾ ᱛᱮᱦᱮᱧ ᱯᱟᱞᱮ ᱢᱩᱪᱟᱹᱫ ᱥᱨᱟᱵᱚᱱ᱾ ᱫᱤᱱ ᱠᱟᱞᱚᱢ ᱠᱚ ᱮᱱᱮᱡ ᱦᱚᱪᱚ ᱞᱮᱫ ᱠᱚ ᱛᱚ᱾ ᱨᱟᱹᱥᱠᱟᱹ ᱨᱮᱫᱚ ᱩᱱᱠᱩ ᱦᱟᱲᱟᱢ ᱫᱚ ᱦᱟᱲᱟᱢ ᱯᱟᱹᱴᱤ, ᱦᱟᱲᱟᱢ ᱠᱚᱢᱤᱴᱤ᱾ ᱢᱤᱫ ᱥᱮᱨᱢᱟ ᱵᱤᱥᱠᱚᱨᱢᱟ ᱨᱮᱠᱚ ᱠᱷᱮᱞ ᱦᱚᱪᱚ ᱠᱮᱫ ᱠᱚᱣᱟ ᱟᱥᱠᱟᱯᱩᱴᱤ ᱟᱨ ᱰᱚᱨᱵᱤ᱾ ᱯᱷᱩᱴᱵᱚᱞ ᱮᱱᱮᱡ ᱧᱮᱞ᱾ ᱯᱷᱩᱴᱵᱚᱞ ᱮᱱᱮᱡ ᱧᱮᱞ᱾ ᱪᱟᱹᱞᱩ ᱟᱠᱟᱱᱟ, ᱪᱮᱫ ᱞᱮᱠᱟ ᱜᱷᱟᱢᱟᱜᱷᱩᱲ ᱦᱩᱭᱩᱜ ᱠᱟᱱᱟ, ᱧᱮᱞ ᱟᱹᱜᱩ ᱦᱩᱭᱩᱜᱼᱟ᱾ ᱧᱮᱞ ᱟᱹᱜᱩ ᱧᱚᱜ ᱦᱩᱭᱩᱜᱼᱟ᱾ ᱟᱨ ᱟᱹᱵᱤᱱ ᱦᱚᱸᱞᱤᱧ ᱫᱮᱠᱷᱟᱣ ᱟᱯᱮᱭᱟ, ᱪᱮ ᱟᱯᱮ ᱠᱚᱦᱚᱸ ᱞᱤᱧ ᱫᱮᱠᱷᱟᱣ ᱟᱯᱮ ᱠᱚᱦᱚᱸ ᱞᱤᱧ, ᱟᱹᱵᱤᱱ ᱦᱚᱸᱞᱤᱧ ᱫᱮᱠᱷᱟᱣ ᱟᱯᱮᱭᱟ᱾ ᱟᱯᱮ ᱠᱚᱦᱚᱸᱞᱤᱧ ᱫᱮᱠᱷᱟᱣ ᱟᱯᱮᱭᱟ᱾ ᱫᱮᱠᱷᱟᱣ ᱟᱯᱮᱭᱟ᱾ ᱟᱨ ᱟᱹᱞᱤᱧ ᱦᱚᱸᱞᱤᱧ ᱧᱮᱞ ᱛᱚᱨᱟᱭᱟ᱾ ᱢᱟ ᱛᱚᱵᱮ ᱠᱷᱟᱱ ᱥᱮᱱ ᱠᱟᱛᱮ ᱵᱚᱱ ᱧᱮᱞᱟ᱾ ᱧᱮᱞᱟ᱾ ᱥᱮᱱ ᱠᱟᱛᱮ ᱵᱚᱱ ᱧᱮᱞᱟ᱾ ᱦᱳᱭ᱾ ᱯᱷᱟᱭᱱᱟᱞᱤ ᱱᱤᱛᱚᱜ ᱫᱚ ᱱᱚᱣᱟ ᱟᱵᱚ ᱠᱤᱴ ᱥᱠᱩᱞ ᱴᱷᱮᱱ ᱞᱤᱧ ᱛᱤᱸᱜᱩ ᱟᱠᱟᱱᱟ᱾ ᱟᱨ ᱢᱤᱫᱴᱟᱝ ᱠᱚᱲᱟ ᱩᱱᱤ ᱯᱩᱭᱥᱟᱹ ᱠᱟᱹᱴᱤᱡ ᱣᱤᱰᱨᱚ ᱧᱚᱜᱮᱜᱼᱟ, ᱩᱱᱤ ᱚᱸᱰᱮ ᱪᱟᱞᱟᱣ ᱟᱠᱟᱱᱟᱭ᱾ ᱩᱱᱤ ᱠᱩᱲᱤ ᱠᱚ ᱪᱮᱫ ᱞᱮᱠᱟ ᱪᱷᱚᱞᱟ ᱠᱚᱞᱮ ᱛᱟᱦᱮᱱᱟ᱾ ᱱᱚᱝᱠᱟ ᱧᱮᱞ ᱫᱟᱲᱮᱭᱟᱜ ᱠᱟᱱᱟ ᱯᱮ ᱱᱚᱰᱮᱱᱟᱜ ᱱᱟᱡᱟᱨᱟ, ᱱᱚᱜᱼᱚ ᱱᱚᱣᱟ ᱜᱮᱴ ᱠᱟᱱᱟ ᱛᱟᱵᱚ᱾ ᱟᱨ ᱱᱚᱛᱮ ᱪᱟᱞᱟᱣ ᱮᱱᱟ ᱵᱩᱥᱛᱤ, ᱟᱨ ᱱᱚᱛᱮ ᱛᱟᱭᱚᱢ ᱥᱮᱫ ᱢᱟ ᱟᱞᱮ ᱞᱮ ᱦᱮᱡ ᱮᱱᱟ᱾ ᱟᱫᱚ ᱯᱷᱟᱭᱱᱟᱞᱤ ᱱᱤᱛᱚᱜ ᱫᱚᱞᱮ ᱥᱮᱴᱮᱨ ᱮᱱᱟ ᱛᱟᱵᱚ᱾ ᱧᱮᱞ ᱫᱟᱲᱮᱭᱟᱜ ᱠᱟᱱᱟ ᱯᱮ ᱛᱟᱭᱚᱢ ᱥᱮᱫ, ᱢᱟᱲᱟᱝ ᱥᱮᱫ ᱠᱚ ᱜᱚᱴᱟ ᱯᱟᱲᱟ ᱦᱚᱲ ᱜᱮᱠᱚ ᱯᱮᱨᱮᱡ ᱪᱟᱵᱟ ᱟᱠᱟᱱᱟ᱾ ᱠᱚ ᱦᱤᱡᱩᱜᱼᱟ ᱥᱮ ᱪᱮᱫ ᱞᱮᱠᱟ? ᱠᱩᱲᱤᱢ ᱧᱮᱞᱮᱫ ᱠᱚᱣᱟ ᱥᱮ ᱠᱚᱲᱟ ᱠᱚ? ᱠᱩᱲᱤ ᱠᱚ, ᱠᱚᱲᱟ ᱠᱚ ᱡᱚᱛᱚᱧ ᱧᱮᱞᱮᱫ ᱠᱚᱣᱟ᱾ ᱡᱟᱦᱟᱸᱭ ᱜᱮ ᱥᱟᱢᱱᱟ ᱛᱮᱠᱚ ᱦᱤᱡᱩᱜ ᱠᱟᱱᱟ, ᱡᱚᱛᱚᱧ ᱧᱮᱞᱮᱫ ᱠᱚᱣᱟ᱾ ᱪᱮᱫ ᱞᱟᱹᱭ ᱥᱟᱱᱟᱭᱮᱫ ᱢᱮᱭᱟ? ᱦᱮᱸ? ᱛᱤᱱᱟᱹᱜ ᱠᱟᱡᱮ ᱡᱚᱠᱷᱟ ᱞᱮᱠᱟ ᱵᱚᱱ ᱴᱟᱱᱟᱣ ᱧᱚᱜᱚᱜᱼᱟ, ᱠᱟᱡᱮ ᱫᱚ᱾ ᱢᱟᱲᱟᱝ ᱨᱮ ᱨᱟᱠᱟᱵ ᱦᱩᱭᱩᱜᱼᱟ᱾ ᱟᱢ ᱞᱟᱹᱭ ᱟᱹᱞᱤᱧᱟ᱾ ᱦᱮᱸ᱾ ᱟᱵᱮᱱ ᱵᱷᱤᱰᱤᱭᱳ ᱵᱟᱭ ᱠᱟᱱᱟ, ᱟᱹᱞᱤᱧ ᱵᱟᱭ ᱠᱟᱱᱟ᱾ ᱦᱳᱭ, ᱵᱟᱭᱚᱜ ᱠᱟᱱᱟ ᱵᱷᱤᱰᱤᱭᱳ ᱱᱟ᱾ ᱵᱟᱭ ᱠᱟᱱᱟ᱾ ᱦᱚᱸ᱾ ᱠᱟᱨᱚᱱ ᱟᱵᱚ ᱮᱱᱠᱟᱨ ᱵᱟᱭ ᱞᱟᱹᱜᱤᱫ᱾ ᱦᱚᱸ᱾ ᱟᱵᱟᱱ ᱩᱰᱟᱹᱜ ᱜᱟᱹᱰᱤ ᱛᱟᱨ ᱨᱮ᱾ ᱩᱰᱟᱹᱜ ᱜᱟᱹᱰᱤ ᱛᱟᱨ ᱨᱮ᱾ ᱚᱱᱠᱟ ᱠᱟᱹᱧ ᱯᱚᱥᱚᱱᱫ ᱚᱱᱟ ᱞᱮᱠᱟ᱾ ᱢᱤᱫᱴᱮᱱ ᱠᱟᱡᱤ ᱵᱷᱩᱞ ᱮᱱᱟ᱾ ᱛᱤᱱᱟᱹᱜ ᱠᱟᱡᱤ ᱵᱷᱩᱞ ᱮᱱᱟ? ᱵᱷᱩᱞ ᱠᱟᱱᱟ, ᱠᱟᱡᱤ ᱵᱷᱩᱞ ᱮᱱᱟ᱾ ᱟᱪᱪᱷᱟ᱾ ᱚᱸᱰᱮ ᱮᱭᱟᱨᱯᱳᱨᱴ ᱨᱮ᱾ ᱦᱚᱸ, ᱜᱟᱯᱟ ᱜᱮ᱾ ᱮᱭᱟᱨᱯᱳᱨᱴ ᱨᱮ ᱵᱮᱱᱟᱣ ᱡᱚ᱾ ᱴᱷᱤᱠ᱾ ᱦᱮᱸ᱾ ᱵᱷᱩᱞ ᱟᱠᱟᱫᱼᱟ ᱠᱚ ᱨᱚᱲ᱾ ᱟᱹᱠᱤᱱ ᱜᱮ ᱱᱩᱠᱤᱱ ᱵᱷᱩᱞ ᱟᱠᱟᱫ᱾ ᱚᱱᱟᱛᱮ ᱟᱹᱰᱤ ᱠᱚᱴᱷᱤᱱ ᱧᱚᱜ ᱨᱚᱲ ᱫᱚᱨᱠᱟᱨ᱾ ᱦᱟᱢᱟᱨ ᱦᱚᱲᱢᱚ ᱢᱮᱱᱛᱮ ᱦᱟᱞᱟᱝ ᱠᱟᱛᱮᱢ ᱠᱚᱞᱮᱢ ᱫᱚᱦᱚ ᱠᱟᱜ ᱞᱮᱠᱟ ᱨᱚᱲ ᱫᱚᱨᱠᱟᱨ᱾ ᱪᱮᱫ ᱮᱢ ᱡᱚᱢᱮᱜᱼᱟ? ᱵᱩᱨᱟ, ᱵᱩᱨᱟ, ᱵᱩᱨᱟ᱾ ᱵᱚᱨᱟ ᱪᱮ ᱵᱚᱥᱛᱟᱢ ᱡᱚᱢᱮᱜᱼᱟ? ᱠᱩᱲᱤ ᱠᱚᱠᱚ ᱞᱟᱹᱭᱟ ᱥᱤᱢᱮᱱᱴ ᱵᱩᱨᱟ᱾ But there is box. Back it to goalkeeper. Goal. This ball laid in this game. Chandan from the left. ᱜᱮᱭᱟᱱ ᱫᱚ ᱴᱤᱢ ᱟᱫᱚ ᱥᱮ ᱠᱚ ᱚᱞ ᱟᱠᱟᱫᱟ᱾ ᱯᱨᱚᱭᱟᱥ᱾ ᱯᱷᱟᱭᱱᱟᱞᱤ ᱱᱤᱛᱚᱜ ᱫᱚ ᱠᱷᱮᱲᱟ ᱧᱮᱞ ᱠᱷᱚᱱᱤᱧ ᱦᱮᱡ ᱨᱩᱣᱟᱹᱲ ᱮᱱᱟ ᱛᱟᱵᱚ᱾ ᱱᱤᱛᱚᱜ ᱵᱟᱥᱟ ᱨᱮ ᱢᱤᱱᱟᱹᱧᱟ᱾ ᱠᱷᱮᱲᱟ ᱢᱟ ᱡᱟᱦᱟᱸᱧ ᱧᱮᱞ ᱠᱮᱜᱼᱟ ᱛᱟᱵᱚ, ᱚᱱᱟ ᱠᱷᱮᱲᱟ ᱠᱚᱨᱮ ᱩᱱᱟᱹᱜ ᱤᱱᱴᱟᱨᱮᱥᱴ ᱵᱟᱝᱟ᱾ ᱮᱱᱛᱮ ᱨᱮᱦᱚᱸ ᱡᱚᱴᱟᱣ ᱠᱚ ᱤᱫᱤ ᱠᱤᱫᱤᱧᱟ ᱥᱮ, ᱮᱱᱛᱮᱧ ᱪᱟᱞᱟᱣ ᱞᱮᱱ ᱛᱟᱦᱮᱸᱫ᱾ ᱧᱮᱞ ᱵᱟᱲᱟ ᱠᱟᱛᱮ ᱱᱤᱛᱚᱜ ᱤᱧ ᱦᱮᱡ ᱮᱱᱟ, ᱨᱩᱢ ᱨᱮ ᱢᱤᱱᱟᱹᱧᱟ ᱛᱟᱵᱚ᱾ ᱪᱚᱞᱚ, ᱴᱷᱤᱠ ᱜᱮᱭᱟ, ᱤᱱᱠᱟᱹ ᱜᱮ, ᱵᱟᱭ ᱵᱟᱭ᱾ ᱱᱚᱣᱟ ᱵᱷᱤᱰᱤᱭᱳ ᱫᱚ ᱱᱚᱰᱮ ᱜᱤᱧ ᱮᱱᱰᱮᱜᱼᱟ ᱛᱟᱵᱚ᱾